ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮ ᱢᱟᱭᱭᱟ ᱥᱚᱢᱢᱟᱱ ᱭᱳᱡᱚᱱᱟ, ᱵᱤᱨᱫᱷᱟ ᱵᱤᱫᱷᱣᱟ ᱯᱮᱱᱥᱚᱱ ᱭᱳᱡᱚᱱᱟ ᱟᱨ ᱟᱵᱚᱣᱟᱜ ᱟᱣᱟᱥ ᱭᱳᱡᱚᱱᱟ ᱵᱚᱱᱫᱚᱜᱼᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱭᱟ ᱟᱠᱷᱤᱨ ᱱᱚᱣᱟ ᱵᱚᱱᱫᱚᱜ ᱠᱮ ᱯᱤᱪᱷᱮ ᱪᱮᱫ ᱠᱟᱨᱚᱱ ᱢᱮᱱᱟᱜᱼᱟ, ᱥᱮ ᱱᱚᱣᱟ ᱫᱚ ᱢᱤᱫᱴᱮᱡ ᱟᱯᱷᱣᱟ ᱠᱟᱱᱟ᱾ ᱡᱚᱛᱚᱣᱟᱜ ᱡᱟᱱᱠᱟᱨᱤ ᱵᱚᱱ ᱵᱟᱲᱟᱭᱟ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱠᱩᱪ ᱦᱚᱲ ᱡᱟᱦᱟᱸ ᱟᱵᱚᱣᱟᱜ ᱡᱷᱟᱲᱠᱷᱚᱸᱰ ᱨᱮᱜᱮ ᱢᱮᱱᱟᱜ ᱠᱚᱣᱟ, ᱡᱟᱦᱟᱸ ᱫᱚ ᱱᱚᱣᱟ ᱠᱚ ᱢᱮᱱᱮᱫ ᱛᱟᱦᱮᱱᱟ, ᱯᱨᱚᱴᱮᱥᱴ ᱠᱚ ᱪᱟᱞᱟᱣ ᱪᱩᱠᱟᱹᱣ ᱠᱟᱱ ᱛᱟᱦᱮᱱᱟ ᱟᱨ ᱠᱚ ᱢᱮᱱᱮᱫ ᱛᱟᱦᱮᱱᱟ ᱠᱤ ᱟᱜᱟᱨ ᱵᱷᱟᱭᱭᱟ ᱥᱚᱢᱢᱟᱱ ᱭᱳᱡᱚᱱᱟ ᱵᱟᱝ ᱧᱟᱢᱚᱜ ᱠᱟᱱᱟ, ᱢᱮᱱᱠᱷᱟᱱ ᱢᱟᱭᱭᱟ ᱥᱚᱢᱢᱟᱱ ᱭᱳᱡᱚᱱᱟ ᱦᱚᱸ ᱵᱚᱱᱫᱚᱜ ᱪᱟᱹᱦᱤ᱾ ᱞᱮᱠᱤᱱ ᱩᱱᱠᱩ ᱞᱟᱹᱜᱤᱫ ᱛᱮᱫᱚ ᱟᱹᱰᱤ ᱢᱟᱨᱟᱝ ᱠᱷᱩᱥᱠᱷᱟᱵᱽᱨᱤ ᱠᱟᱱᱟ᱾ ᱞᱮᱠᱤᱱ ᱡᱟᱦᱟᱸᱭ ᱢᱟᱭᱭᱟ ᱥᱚᱢᱢᱟᱱ ᱭᱳᱡᱚᱱᱟ, ᱟᱵᱚᱣᱟᱜ ᱟᱣᱟᱥ ᱭᱳᱡᱚᱱᱟ, ᱵᱤᱨᱫᱷᱟ ᱵᱤᱫᱷᱣᱟ ᱯᱮᱱᱥᱚᱱ ᱡᱟᱦᱟᱸ ᱭᱳᱡᱚᱱᱟ ᱢᱮᱱᱟᱜᱼᱟ, ᱱᱚᱣᱟ ᱛᱮ ᱟᱠᱚᱣᱟᱜ ᱡᱤᱵᱚᱱ ᱨᱮᱱᱟᱜ ᱛᱷᱚᱲᱟ ᱵᱚᱦᱩᱛ ᱦᱮᱞᱯ ᱦᱩᱭᱩᱜ ᱠᱟᱱ ᱛᱟᱠᱚᱣᱟ, ᱩᱱᱠᱩ ᱞᱟᱹᱜᱤᱫ ᱫᱚ ᱟᱹᱰᱤ ᱢᱟᱨᱟᱝ ᱫᱩᱠ ᱠᱷᱚᱵᱚᱨ ᱦᱩᱭ ᱫᱟᱲᱮᱭᱟᱜᱼᱟ᱾ ᱜᱟᱛᱮ ᱠᱚ, ᱱᱤᱛᱚᱜ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱥᱮᱵᱚᱱ ᱢᱮᱱ ᱫᱟᱲᱮᱭᱟᱜᱼᱟ, ᱡᱟᱦᱟᱸ ᱫᱚ ᱱᱤᱭᱩᱡᱽ ᱪᱮᱱᱮᱞ ᱠᱚᱨᱮ ᱟᱵᱚ ᱵᱚᱱ ᱧᱮᱞ ᱧᱟᱢ ᱮᱫᱟ ᱠᱤ ᱢᱟᱭᱭᱟ ᱥᱚᱢᱢᱟᱱ ᱭᱳᱡᱚᱱᱟ, ᱟᱨᱦᱚᱸ ᱡᱟᱦᱟᱸ ᱟᱵᱚᱣᱟᱜ ᱟᱣᱟᱥ ᱭᱳᱡᱚᱱᱟ, ᱟᱨ ᱵᱚᱱ ᱢᱮᱱ ᱫᱟᱲᱮᱭᱟᱜᱼᱟ ᱵᱤᱫᱷᱣᱟ ᱵᱤᱨᱫᱷᱟ ᱯᱮᱱᱥᱚᱱ ᱭᱳᱡᱚᱱᱟ ᱵᱚᱱᱫᱚᱜᱼᱟ, ᱱᱚᱝᱠᱟ ᱟᱭᱢᱟ ᱡᱟᱭᱜᱟ ᱨᱮ ᱠᱷᱚᱵᱚᱨ ᱯᱷᱟᱭᱞᱟᱣ ᱠᱟᱱᱟ᱾ ᱞᱮᱠᱤᱱ ᱫᱮᱞᱟ ᱵᱚᱱ ᱵᱟᱲᱟᱭᱟ ᱠᱤ ᱥᱟᱪᱟᱭ ᱟᱠᱷᱤᱨ ᱪᱮᱫ ᱠᱟᱱᱟ ᱟᱨ ᱪᱤᱠᱟ ᱠᱷᱚᱱ ᱱᱚᱣᱟ ᱪᱤᱡᱽ ᱦᱮᱡ ᱮᱱᱟ ᱠᱤ ᱱᱚᱣᱟ ᱠᱚ ᱭᱳᱡᱚᱱᱟ ᱵᱚᱱᱫᱚᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚᱣᱟᱜ ᱡᱟᱦᱟᱸ ᱡᱷᱟᱲᱠᱷᱚᱸᱰ ᱨᱮ ᱡᱟᱦᱟᱸ ᱢᱤᱱᱟᱨᱟᱞᱥ ᱩᱰᱩᱠᱚᱜ ᱠᱟᱱᱟ, ᱡᱟᱦᱟᱸ ᱠᱚᱭᱞᱟ ᱩᱰᱩᱠᱚᱜ ᱠᱟᱱᱟ, ᱡᱟᱦᱟᱸ ᱟᱵᱨᱚᱠ ᱩᱰᱩᱠᱚᱜ ᱠᱟᱱᱟ, ᱱᱚᱣᱟ ᱨᱮ ᱡᱟᱦᱟᱸ ᱱᱤᱜᱽᱨᱟᱱᱤ ᱫᱚ ᱦᱩᱭᱩᱜ ᱠᱟᱱᱟ, ᱚᱱᱟ ᱠᱮᱱᱫᱨᱚ ᱥᱚᱨᱠᱟᱨᱟᱜ ᱦᱩᱭᱩᱜ ᱠᱟᱱᱟ᱾ ᱪᱟᱦᱮ ᱚᱱᱟ ᱫᱚ ᱡᱷᱟᱲᱠᱷᱚᱸᱰ ᱢᱚᱛᱚ ᱫᱚ ᱵᱟᱝ, ᱵᱷᱟᱨᱚᱛ ᱨᱮᱱᱟᱜ ᱡᱟᱦᱟᱸ ᱛᱤᱱᱟᱹᱜ ᱜᱮ ᱨᱟᱡᱽ ᱢᱮᱱᱟᱜ, ᱡᱚᱛᱚ ᱨᱟᱡᱽ ᱨᱮ ᱟᱜᱟᱨ ᱡᱟᱦᱟᱸ ᱞᱮᱠᱟᱱᱟᱜ ᱢᱤᱱᱟᱨᱟᱞ ᱩᱰᱩᱠ ᱮᱱᱟ, ᱢᱮᱱᱠᱷᱟᱱ ᱚᱱᱟ ᱫᱚ ᱢᱤᱫᱴᱮᱡ ᱱᱤᱭᱚᱢ ᱵᱮᱱᱟᱣ ᱠᱟᱱᱟ ᱠᱤ ᱠᱮᱱᱫᱨᱚ ᱥᱚᱨᱠᱟᱨᱟᱜ ᱱᱤᱜᱽᱨᱟᱱᱤ ᱨᱮᱜᱮ ᱡᱚᱛᱚᱣᱟᱜ ᱪᱤᱡᱽ ᱦᱩᱭᱩᱜᱼᱟ᱾ ᱞᱮᱠᱤᱱ ᱟᱵᱚᱣᱟᱜ ᱡᱟᱦᱟᱸ ᱡᱷᱟᱲᱠᱷᱚᱸᱰ ᱨᱮ ᱤᱱᱟᱹᱜ ᱜᱟᱱ ᱢᱤᱱᱟᱨᱟᱞᱥ ᱪᱟᱞᱟᱜ ᱠᱟᱱ ᱛᱟᱦᱮᱱᱟ ᱟᱵᱚᱣᱟᱜ ᱵᱷᱟᱨᱚᱛ ᱫᱮᱥ ᱞᱟᱹᱜᱤᱫ ᱛᱮ, ᱚᱱᱟ ᱠᱷᱟᱹᱛᱤᱨ ᱛᱮ ᱟᱵᱚᱨᱮᱱ ᱡᱷᱟᱲᱠᱷᱚᱸᱰ ᱥᱚᱨᱠᱟᱨ ᱴᱮᱠᱥ ᱠᱚ ᱮᱢᱟᱭ ᱠᱟᱱ ᱛᱟᱦᱮᱱᱟ᱾ ᱡᱷᱟᱲᱠᱷᱚᱸᱰ ᱥᱚᱨᱠᱟᱨ ᱥᱮᱥ ᱡᱟᱦᱟᱸ ᱴᱮᱠᱥ ᱦᱩᱭᱩᱜ ᱠᱟᱱ ᱛᱟᱦᱮᱱᱟ, ᱚᱱᱟ ᱴᱮᱠᱥ ᱮ ᱧᱟᱢᱮᱫ ᱛᱟᱦᱮᱱᱟ᱾ ᱟᱨ ᱱᱚᱝᱠᱟ ᱟᱸᱡᱚᱢᱚᱜ ᱠᱟᱱᱟ ᱠᱤ ᱚᱱᱟ ᱛᱮᱜᱮ ᱢᱟᱭᱭᱟ ᱥᱚᱢᱢᱟᱱ ᱭᱳᱡᱚᱱᱟ ᱨᱮᱱᱟᱜ ᱯᱚᱭᱥᱟ, ᱡᱟᱦᱟᱸ ᱫᱚᱵᱚᱱ ᱢᱮᱱ ᱫᱟᱲᱮᱭᱟᱜᱼᱟ 51 ᱞᱟᱠᱷ ᱠᱷᱚᱱ ᱡᱟᱫᱟ ᱜᱚᱜᱚ ᱛᱟᱠᱚ ᱟᱨ ᱫᱤᱫᱤ ᱛᱟᱠᱚ, ᱟᱨ ᱵᱚᱱ ᱢᱮᱱ ᱫᱟᱲᱮᱭᱟᱜᱼᱟ ᱯᱩᱨᱟᱹ ᱡᱷᱟᱲᱠᱷᱚᱸᱰ ᱨᱮ 8 ᱞᱟᱠᱷ ᱠᱷᱚᱱ ᱦᱚᱸ ᱡᱟᱹᱥᱛᱤ ᱚᱲᱟᱜ ᱵᱮᱱᱟᱣ ᱨᱮᱱᱟᱜ, ᱡᱟᱦᱟᱸ ᱫᱚ ᱟᱵᱚᱣᱟᱜ ᱟᱣᱟᱥ ᱭᱳᱡᱚᱱᱟ ᱠᱮ ᱛᱟᱦᱟᱛ ᱢᱤᱫᱴᱮᱡ ᱯᱟᱠᱠᱟ ᱢᱟᱠᱟᱱ ᱵᱮᱱᱟᱣ ᱨᱮᱱᱟᱜ ᱥᱚᱨᱠᱟᱨ ᱡᱟᱦᱟᱸ ᱠᱩᱠᱢᱩᱭ ᱧᱮᱞ ᱞᱮᱫᱟ ᱚᱱᱟ, ᱟᱨ ᱡᱟᱦᱟᱸ ᱵᱤᱫᱷᱣᱟ ᱵᱤᱨᱫᱷᱟ ᱯᱮᱱᱥᱚᱱ ᱭᱳᱡᱚᱱᱟ ᱡᱟᱦᱟᱸ ᱢᱮᱱᱟᱜᱼᱟ, ᱱᱚᱣᱟ ᱨᱮ ᱡᱚᱛᱚ ᱯᱚᱭᱥᱟ ᱡᱟᱦᱟᱸᱭ ᱮᱢᱟ ᱠᱚ ᱠᱟᱱ ᱛᱟᱦᱮᱱᱟ, ᱚᱱᱟ ᱫᱚ ᱱᱚᱣᱟ ᱢᱤᱱᱟᱨᱟᱞ ᱨᱮᱱᱟᱜ ᱴᱮᱠᱥ ᱠᱷᱚᱱ ᱜᱮ ᱦᱤᱡᱩᱜ ᱠᱟᱱ ᱛᱟᱦᱮᱱᱟ, ᱡᱟᱦᱟᱸ ᱫᱚ ᱟᱵᱚᱣᱟᱜ ᱡᱮᱥᱮ ᱡᱷᱟᱲᱠᱷᱚᱸᱰ ᱨᱮ ᱠᱚᱭᱞᱟ ᱢᱮᱱᱟᱜᱼᱟ, ᱟᱵᱷᱨᱚᱠ ᱢᱮᱱᱟᱜᱼᱟ, ᱟᱨᱦᱚᱸ ᱟᱭᱢᱟ ᱠᱷᱟᱱᱤᱡᱽ ᱥᱚᱢᱯᱚᱫᱟ ᱟᱵᱚᱣᱟᱜ ᱡᱷᱟᱲᱠᱷᱚᱸᱰ ᱨᱟᱡᱽ ᱨᱮᱫᱚ ᱢᱮᱱᱟᱜᱼᱟ᱾ ᱞᱮᱠᱤᱱ ᱱᱤᱛᱚᱜ ᱫᱚ ᱥᱚᱫᱚᱱ ᱨᱮ ᱵᱟᱨᱭᱟ ᱵᱤᱞ ᱯᱟᱥ ᱪᱩᱠᱟᱹᱣ ᱠᱟᱱᱟ ᱟᱨ ᱱᱚᱣᱟ ᱨᱮᱫᱚ ᱱᱚᱝᱠᱟ ᱟᱸᱡᱚᱢᱚᱜ ᱠᱟᱱᱟ, ᱱᱚᱝᱠᱟ ᱯᱟᱛᱟ ᱪᱟᱞᱟᱜ ᱠᱟᱱᱟ ᱠᱤ ᱱᱤᱛᱚᱜ ᱫᱚ ᱡᱷᱟᱲᱠᱷᱚᱸᱰ ᱥᱚᱨᱠᱟᱨ ᱠᱳᱭ ᱵᱷᱤ ᱴᱮᱠᱥ ᱵᱟᱭ ᱧᱟᱢᱟ᱾ ᱟᱨ ᱠᱳᱭ ᱵᱷᱤ ᱴᱮᱠᱥ ᱵᱟᱭ ᱧᱟᱢ ᱠᱷᱟᱱ ᱯᱮᱭᱟ ᱯᱮᱭᱟ ᱡᱟᱦᱟᱸ ᱪᱤᱡᱽ ᱦᱩᱭᱩᱜ ᱠᱟᱱᱟ, ᱭᱳᱡᱽᱱᱟ ᱦᱩᱭᱩᱜ ᱠᱟᱱᱟ, ᱚᱱᱟ ᱭᱳᱡᱽᱱᱟ ᱵᱟᱭ ᱪᱟᱞᱟᱣ ᱫᱟᱲᱮᱭᱟᱜᱼᱟ, ᱚᱱᱟ ᱭᱳᱡᱽᱱᱟ ᱠᱨᱮᱥᱚᱜᱼᱟ᱾ ᱟᱨ ᱡᱟᱦᱟᱸ ᱛᱤᱱᱟᱹᱜ ᱨᱮᱸᱜᱮᱡ ᱦᱚᱲ ᱢᱮᱱᱟᱜ ᱠᱚᱣᱟ, ᱩᱱᱠᱩᱣᱟᱜ ᱠᱷᱟᱛᱟ ᱨᱮ ᱥᱤᱫᱷᱟ ᱱᱚᱣᱟ ᱨᱮᱱᱟᱜ ᱟᱥᱟᱨ ᱫᱚ ᱯᱟᱲᱟᱜᱼᱟ᱾ ᱱᱚᱝᱠᱟ ᱟᱭᱢᱟ ᱜᱟᱱ ᱥᱳᱥᱟᱞ ᱢᱤᱰᱤᱭᱟ ᱨᱮ ᱱᱤᱭᱩᱡᱽ ᱯᱷᱟᱹᱭᱞᱟᱹᱣ ᱪᱩᱠᱟᱹᱣ ᱠᱟᱱᱟ, ᱞᱮᱠᱤᱱ ᱱᱤᱛ ᱦᱟᱹᱵᱤᱡ ᱛᱮ ᱚᱯᱷᱤᱥᱤᱭᱟᱞ ᱡᱟᱱᱠᱟᱨᱤ ᱫᱚ ᱵᱟᱝ ᱦᱮᱡ ᱠᱟᱱᱟ ᱥᱮ ᱟᱵᱚᱨᱮᱱ ᱡᱟᱦᱟᱸ ᱢᱩᱠᱷᱭᱚᱢᱚᱱᱛᱨᱤ ᱢᱮᱱᱟᱭᱟ, ᱱᱚᱣᱟ ᱠᱟᱛᱷᱟ ᱫᱚ ᱵᱟᱭ ᱢᱮᱱ ᱠᱟᱜᱼᱟ ᱠᱤ ᱟᱵᱚᱣᱟᱜ ᱟᱣᱟᱥ ᱭᱳᱡᱽᱱᱟ, ᱩᱥᱠᱮ ᱵᱟᱫ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ, ᱟᱨ ᱵᱚᱱ ᱢᱮᱱ ᱫᱟᱲᱮᱭᱟᱜᱼᱟ ᱠᱤ ᱡᱟᱦᱟᱸ ᱵᱤᱫᱷᱣᱟ ᱵᱤᱨᱫᱷᱟ ᱯᱮᱱᱥᱚᱱ ᱭᱳᱡᱽᱱᱟ ᱵᱚᱱᱫᱚᱜᱼᱟ, ᱱᱚᱝᱠᱟ ᱫᱚ ᱠᱳᱭ ᱚᱯᱷᱤᱥᱤᱭᱟᱞ ᱟᱯᱰᱮᱴ ᱱᱤᱛ ᱦᱟᱹᱵᱤᱡ ᱛᱮ ᱵᱟᱹᱱᱩᱜᱼᱟ᱾ ᱥᱤᱨᱤᱯᱷ ᱱᱚᱣᱟ ᱫᱚ ᱢᱤᱫᱴᱮᱱ ᱱᱤᱭᱩᱡᱽ ᱜᱮ, ᱟᱨ ᱱᱤᱭᱩᱡᱽ ᱦᱟᱹᱵᱤᱡ ᱜᱮ ᱢᱮᱱᱟᱜᱼᱟ, ᱱᱚᱣᱟ ᱫᱚ ᱠᱳᱭ ᱚᱯᱷᱤᱥᱤᱭᱟᱞ ᱱᱤᱭᱩᱡᱽ ᱫᱚ ᱵᱟᱝ ᱠᱟᱱᱟ, ᱵᱟᱥ ᱮᱭᱥᱮ ᱜᱮ ᱢᱮᱱ ᱫᱟᱲᱮᱭᱟᱜᱼᱟ ᱵᱚᱱ ᱢᱤᱫᱴᱮᱱ ᱡᱟᱱᱠᱟᱨᱤ ᱯᱷᱟᱹᱭᱞᱟᱹᱣ ᱠᱟᱱᱟ᱾ ᱞᱮᱠᱤᱱ ᱱᱚᱣᱟ ᱭᱳᱡᱽᱱᱟ 3 ᱥᱟᱞ ᱠᱷᱚᱱ ᱪᱟᱞᱟᱜ ᱠᱟᱱᱟ, ᱢᱟᱭᱭᱟ ᱥᱚᱢᱢᱟᱱ ᱭᱳᱡᱽᱱᱟ, ᱟᱨ ᱦᱤᱡᱩᱜ ᱠᱟᱱ ᱫᱤᱱ ᱨᱮᱦᱚᱸ ᱪᱟᱞᱟᱣ ᱫᱟᱲᱮᱭᱟᱜᱼᱟ, ᱱᱚᱝᱠᱟ ᱡᱟᱫᱟᱛᱚᱨ ᱩᱢᱤᱫ ᱢᱮᱱᱟᱜᱼᱟ, ᱡᱟᱫᱟᱛᱚᱨ ᱦᱚᱲ ᱱᱚᱝᱠᱟ ᱠᱚ ᱢᱮᱱ ᱮᱫᱟ᱾ ᱞᱮᱠᱤᱱ ᱟᱵᱚᱨᱮᱱ ᱡᱟᱦᱟᱸ ᱢᱟᱱᱚᱱᱤᱭᱚ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱ ᱢᱮᱱᱟᱭᱟ, ᱠᱮᱱᱫᱨᱚ ᱥᱚᱨᱠᱟᱨᱟᱜ ᱱᱚᱣᱟ ᱯᱷᱮᱥᱞᱟ ᱛᱮᱫᱚ ᱟᱹᱰᱤ ᱢᱟᱨᱟᱝ ᱡᱷᱟᱴᱠᱟ ᱡᱟᱹᱨᱩᱲ ᱯᱚᱦᱚᱸᱪᱟᱣ ᱠᱟᱫᱮᱭᱟ᱾ ᱞᱮᱠᱤᱱ ᱜᱟᱛᱮ ᱠᱚ, ᱩᱱᱤ ᱦᱚᱸ ᱢᱤᱫᱴᱮᱡ CM ᱠᱟᱱᱟᱭ, ᱩᱱᱤ ᱦᱚᱸ ᱢᱩᱠᱷᱭᱚᱢᱚᱱᱛᱨᱤ ᱠᱟᱱᱟᱭ, ᱩᱱᱤ ᱦᱚᱸᱭ ᱵᱟᱲᱟᱭ ᱜᱮᱭᱟ ᱚᱠᱟ ᱞᱮᱠᱟᱛᱮ ᱪᱮᱫ ᱭᱳᱡᱽᱱᱟ ᱪᱟᱞᱟᱣ ᱪᱟᱹᱦᱤ ᱟᱨ ᱚᱠᱟᱴᱟᱜ ᱭᱳᱡᱽᱱᱟ ᱨᱮᱱᱟᱜ ᱯᱷᱟᱱᱰ ᱚᱠᱟ ᱠᱷᱚᱱ ᱦᱤᱡᱩᱜ ᱪᱟᱹᱦᱤ᱾ ᱛᱚ ᱱᱚᱣᱟ ᱛᱮ ᱟᱵᱚ ᱱᱚᱣᱟ ᱫᱚ 100% ᱵᱟᱵᱚᱱ ᱢᱮᱱ ᱫᱟᱲᱮᱭᱟᱜᱼᱟ ᱠᱤ ᱢᱟᱭᱭᱟ ᱥᱚᱢᱢᱟᱱ ᱭᱳᱡᱽᱱᱟ ᱵᱚᱱᱫᱚᱜᱼᱟ ᱥᱮ ᱟᱵᱚᱣᱟᱜ ᱟᱣᱟᱥ ᱭᱳᱡᱽᱱᱟ ᱨᱮᱱᱟᱜ ᱡᱟᱦᱟᱸ ᱞᱟᱵᱷ ᱠᱚ ᱧᱟᱢᱮᱫ ᱛᱟᱦᱮᱱᱟ ᱚᱱᱟ ᱵᱚᱱᱫᱚᱜᱼᱟ, ᱥᱮᱵᱚᱱ ᱢᱮᱱ ᱫᱟᱲᱮᱭᱟᱜᱼᱟ ᱵᱤᱫᱷᱣᱟ ᱵᱤᱨᱫᱷᱟ ᱯᱮᱱᱥᱚᱱ ᱡᱟᱦᱟᱸ ᱧᱟᱢᱚᱜ ᱠᱟᱱᱟ ᱚᱱᱟ ᱵᱚᱱᱫᱚᱜᱼᱟ, ᱱᱚᱝᱠᱟ ᱫᱚ ᱟᱵᱚ 100% ᱵᱟᱵᱚᱱ ᱢᱮᱱ ᱫᱟᱲᱮᱭᱟᱜᱼᱟ᱾ ᱟᱜᱟᱨ ᱱᱚᱝᱠᱟ ᱟᱯᱮ ᱯᱮ ᱥᱚᱪ ᱫᱟ, ᱢᱮᱱᱠᱷᱟᱱ ᱫᱚ ᱦᱤᱡᱩᱜ ᱠᱟᱱ ᱴᱟᱭᱤᱢ ᱨᱮ ᱵᱚᱦᱚᱛ ᱡᱚᱞᱫᱤ ᱢᱤᱫᱴᱮᱡ ᱟᱵᱚᱨᱮᱱ ᱥᱚᱨᱠᱟᱨ ᱱᱟᱭᱟ ᱟᱯᱰᱮᱴ ᱞᱮ ᱠᱟᱛᱮ ᱦᱤᱡᱩᱜ ᱟᱭ ᱦᱟᱸᱜ, ᱟᱨ ᱚᱱᱟᱨᱮ ᱞᱟᱹᱭ ᱟᱵᱚᱱᱟᱭ ᱠᱤ ᱪᱮᱫ ᱱᱚᱣᱟ ᱥᱟᱹᱨᱤ ᱜᱮ ᱱᱚᱣᱟ ᱡᱟᱦᱟᱸ ᱭᱳᱡᱽᱱᱟ ᱵᱚᱱᱫᱚᱜᱼᱟ, ᱟᱨ ᱱᱚᱣᱟ ᱭᱳᱡᱽᱱᱟ ᱵᱚᱱᱫ ᱞᱮᱱᱠᱷᱟᱱ ᱚᱠᱚᱭ ᱥᱟᱱᱟᱢ ᱠᱷᱚᱱ ᱡᱟᱹᱥᱛᱤ ᱯᱨᱚᱵᱷᱟᱵᱤᱛ ᱠᱚ ᱦᱩᱭᱩᱜᱼᱟ᱾ ᱜᱟᱛᱮ ᱠᱚ, ᱛᱤᱦᱤᱧ ᱜᱚᱜᱚ ᱛᱟᱠᱚᱣᱟᱜ ᱮᱠᱟᱣᱩᱱᱴ ᱨᱮ 2500 ᱠᱟᱛᱮ ᱯᱨᱚᱛᱮᱠ ᱢᱟᱹᱦᱱᱟᱹ ᱯᱚᱭᱥᱟ ᱦᱤᱡᱩᱜ ᱠᱟᱱᱟ, ᱡᱟᱦᱟᱸᱛᱮ ᱟᱠᱚᱣᱟᱜ ᱟᱭᱢᱟ ᱜᱟᱱ ᱡᱟᱦᱟᱸ ᱥᱚᱦᱟᱭᱛᱟ ᱦᱩᱭᱩᱜ ᱠᱟᱱᱟ, ᱥᱟᱥᱛᱷ ᱨᱮ ᱥᱩᱫᱷᱟᱨ ᱦᱩᱭ ᱪᱩᱠᱟᱹᱣ ᱠᱟᱱᱟ᱾ ᱟᱠᱚᱨᱮᱱ ᱜᱤᱫᱽᱨᱟᱹ ᱠᱚ ᱯᱟᱲᱦᱟᱣᱮᱫ ᱠᱚᱣᱟ ᱚᱱᱟ ᱯᱚᱭᱥᱟ ᱛᱮ, ᱚᱱᱟ ᱯᱚᱭᱥᱟ ᱛᱮ ᱟᱠᱚᱣᱟᱜ ᱡᱟᱦᱟᱸ ᱡᱟᱹᱨᱩᱨᱟᱛ ᱢᱮᱱᱟᱜᱼᱟ, ᱚᱱᱟ ᱡᱟᱹᱨᱩᱨᱟᱛ ᱠᱚ ᱯᱩᱨᱟᱹᱭᱮᱫᱟ᱾ ᱞᱮᱠᱤᱱ ᱟᱜᱟᱨ ᱵᱩᱡᱽ ᱛᱟᱵᱚᱱ ᱯᱮ ᱠᱤ ᱟᱜᱟᱨ ᱛᱤᱦᱤᱧ ᱢᱟᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱵᱚᱱᱫ ᱮᱱᱟ, ᱢᱮᱱᱠᱷᱟᱱ 51 ᱞᱟᱠᱷ ᱜᱚᱜᱚ ᱛᱟᱠᱚ ᱛᱤᱦᱤᱧ 1 ᱴᱟᱠᱟ ᱦᱚᱸ ᱵᱟᱠᱚ ᱧᱟᱢᱟ᱾ ᱟᱨ ᱡᱟᱦᱟᱸ ᱵᱤᱨᱫᱷᱟ ᱯᱮᱱᱥᱚᱱ ᱡᱟᱦᱟᱸ ᱧᱟᱢᱚᱜ ᱠᱟᱱᱟ, ᱚᱱᱟ ᱯᱚᱭᱥᱟ ᱦᱚᱸ ᱵᱚᱱᱫ ᱞᱮᱱᱠᱷᱟᱱ ᱛᱤᱦᱤᱧ ᱛᱤᱱᱟᱹᱜ ᱜᱟᱱ ᱚᱱᱠᱟᱱᱤᱡ ᱟᱵᱚ ᱡᱷᱟᱲᱠᱷᱚᱸᱰ ᱨᱮ ᱵᱤᱫᱷᱣᱟ ᱢᱮᱱᱟᱜ ᱠᱚᱣᱟ ᱥᱮ ᱚᱱᱠᱟᱱᱤᱡ ᱵᱤᱨᱫᱷᱟ ᱢᱮᱱᱟᱜ ᱠᱚᱣᱟ, ᱡᱟᱦᱟᱸ ᱫᱚ ᱱᱚᱣᱟ ᱯᱮᱱᱥᱚᱱ ᱭᱳᱡᱽᱱᱟ ᱨᱮᱱᱟᱜ ᱞᱟᱵᱷ ᱠᱚ ᱩᱴᱷᱟᱹᱣᱮᱫ ᱛᱟᱦᱮᱱᱟ᱾ ᱞᱮᱠᱤᱱ ᱟᱜᱟᱨ ᱥᱳᱪ ᱛᱟᱵᱚᱱ ᱯᱮ ᱠᱤ ᱱᱚᱣᱟ ᱵᱚᱱᱫ ᱮᱱᱟ, ᱢᱮᱱᱠᱷᱟᱱ ᱩᱱᱠᱩᱣᱟᱜ ᱪᱮᱫ ᱦᱩᱭᱩᱜᱼᱟ? ᱩᱱᱠᱩᱣᱟᱜ ᱡᱮᱵᱽ ᱨᱮ ᱛᱤᱱᱟᱹᱜ ᱟᱥᱟᱨ ᱯᱟᱲᱟᱜᱼᱟ, ᱩᱱᱠᱩᱣᱟᱜ ᱠᱷᱚᱨᱪᱟ ᱨᱮ ᱛᱤᱱᱟᱹᱜ ᱡᱟᱹᱥᱛᱤ ᱟᱥᱟᱨ ᱦᱩᱭ ᱫᱟᱲᱮᱭᱟᱜᱼᱟ, ᱟᱵᱚ ᱱᱚᱣᱟ ᱵᱚᱱ ᱥᱳᱪ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱟᱵᱚᱣᱟᱜ ᱟᱣᱟᱥ ᱭᱳᱡᱽᱱᱟ, ᱡᱟᱦᱟᱸ ᱫᱚ ᱡᱷᱟᱲᱠᱷᱚᱸᱰ ᱥᱚᱨᱠᱟᱨᱟᱜ ᱠᱮᱦᱱᱟ ᱢᱮᱱᱟᱜᱼᱟ ᱠᱤ ᱦᱟᱨᱮᱠ ᱚᱱᱠᱟᱱᱤᱡ ᱦᱚᱲ ᱡᱟᱦᱟᱸ ᱫᱚ ᱠᱟᱪᱟ ᱚᱲᱟᱜ ᱢᱮᱱᱟᱜ ᱛᱟᱠᱚᱣᱟ, ᱩᱱᱠᱩ 2 ᱞᱟᱠᱷ ᱨᱮᱱᱟᱜ ᱥᱚᱦᱟᱭᱛᱟ ᱨᱟᱥᱤ ᱮᱢ ᱠᱟᱛᱮ, ᱢᱚᱛᱞᱚᱵ, ᱯᱟᱠᱠᱟ ᱚᱲᱟᱜ ᱮ ᱵᱮᱱᱟᱣ ᱟᱠᱚᱣᱟ᱾ ᱞᱮᱠᱤᱱ ᱛᱤᱦᱤᱧ ᱟᱜᱟᱨ ᱡᱟᱦᱟᱸ ᱥᱮ ᱟᱵᱚᱨᱮᱱ ᱥᱚᱨᱠᱟᱨ ᱠᱩᱠᱢᱩᱭ ᱧᱮᱞ ᱠᱟᱫᱟ, ᱟᱜᱟᱨ ᱱᱚᱣᱟ ᱪᱤᱡᱽ ᱟᱜᱟᱨ ᱵᱚᱱᱫ ᱮᱱᱟ, ᱢᱮᱱᱠᱷᱟᱱ ᱛᱤᱱᱟᱹᱜ ᱦᱚᱲᱟᱜ ᱥᱟᱯᱱᱟ, ᱛᱤᱱᱟᱹᱜ ᱦᱚᱲᱟᱜ ᱠᱩᱠᱢᱩ ᱟᱫᱷᱩᱨᱟ ᱜᱮ ᱛᱟᱦᱮᱱᱟ᱾ ᱞᱮᱠᱤᱱ ᱜᱟᱛᱮ ᱠᱚ, ᱯᱷᱤᱞᱦᱟᱞ ᱵᱚᱛᱚᱨᱚᱜ ᱨᱮᱱᱟᱜ ᱠᱳᱭ ᱠᱟᱛᱷᱟ ᱫᱚ ᱵᱟᱝ ᱠᱟᱱᱟ᱾ 100% ᱫᱚ ᱟᱵᱚ ᱱᱚᱣᱟ ᱵᱟᱵᱚᱱ ᱢᱮᱱ ᱫᱟᱲᱮᱭᱟᱜᱼᱟ᱾ ᱱᱤᱛᱚᱜ ᱟᱯᱮ ᱡᱚᱛᱚ ᱦᱚᱲ ᱯᱮ ᱵᱟᱲᱟᱭ ᱜᱮᱭᱟ, ᱱᱤᱛᱚᱜ ᱡᱟᱦᱟᱸ ᱟᱵᱚᱣᱟᱜ ᱨᱟᱡᱽᱫᱷᱟᱱᱤ ᱨᱟᱸᱪᱤ ᱨᱮ ᱯᱨᱚᱴᱮᱥᱴ ᱪᱟᱞᱟᱜ ᱠᱟᱱ ᱛᱟᱦᱮᱱᱟ, ᱟᱭᱢᱟ ᱜᱟᱱ ᱦᱚᱲᱟᱜ ᱠᱮᱦᱱᱟ ᱫᱚ ᱢᱮᱱᱟᱜᱼᱟ ᱠᱤ ᱟᱜᱟᱨ ᱵᱷᱟᱭᱭᱟ ᱥᱟᱢᱟᱱ ᱭᱳᱡᱽᱱᱟ ᱵᱟᱝ ᱧᱟᱢᱚᱜ ᱠᱟᱱᱟ, ᱛᱚ ᱢᱟᱭᱭᱟ ᱥᱟᱢᱟᱱ ᱭᱳᱡᱽᱱᱟ ᱪᱮᱫᱟᱜ? ᱞᱮᱠᱤᱱ ᱩᱱᱠᱩᱣᱟᱜ ᱢᱤᱫᱴᱮᱡ ᱵᱟᱛ ᱟᱹᱰᱤ, ᱢᱚᱛᱞᱚᱵ, ᱥᱟᱪ ᱜᱮᱭᱟ ᱠᱤ ᱢᱟᱭᱭᱟ ᱥᱟᱢᱟᱱ ᱭᱳᱡᱽᱱᱟ ᱟᱜᱟᱨ ᱠᱚ ᱧᱟᱢ ᱮᱫᱟ, ᱢᱮᱱᱠᱷᱟᱱ ᱵᱷᱟᱭᱭᱟ ᱥᱟᱢᱟᱱ ᱭᱳᱡᱽᱱᱟ ᱪᱮᱫᱟᱜ ᱵᱟᱝ? ᱞᱮᱠᱤᱱ ᱩᱱᱠᱩ ᱦᱚᱲ ᱛᱤᱦᱤᱧ ᱚᱸᱰᱮ ᱡᱟᱦᱟᱸ ᱯᱨᱚᱴᱮᱥᱴ ᱫᱟᱠᱚ, ᱡᱟᱦᱟᱸᱴᱟᱜ ᱱᱚᱣᱟ ᱠᱟᱛᱷᱟ ᱠᱚ ᱨᱚᱲ ᱮᱫᱟ ᱪᱮ ᱩᱱᱠᱩ ᱨᱮᱱ ᱜᱚᱜᱚ ᱛᱟᱠᱚ, ᱫᱤᱫᱤ ᱛᱟᱠᱚ ᱥᱮ ᱵᱤᱴᱤ ᱛᱟᱠᱚ, ᱩᱱᱠᱩ ᱪᱮᱫ ᱢᱟᱭᱭᱟ ᱥᱟᱢᱟᱱ ᱭᱳᱡᱽᱱᱟ ᱨᱮᱱᱟᱜ ᱞᱟᱵᱷ ᱵᱟᱠᱚ ᱩᱴᱷᱟᱹᱣ ᱮᱫᱟ? ᱱᱚᱣᱟ ᱦᱚᱸ ᱢᱤᱫᱴᱮᱱ ᱟᱹᱰᱤ ᱢᱟᱨᱟᱝ ᱯᱚᱭᱮᱱᱴ ᱠᱟᱱᱟ, ᱞᱮᱠᱤᱱ ᱱᱚᱣᱟ ᱯᱚᱭᱮᱱᱴ ᱫᱚ ᱱᱤᱛᱚᱜ ᱟᱹᱰᱤ ᱞᱟᱛᱟᱨ ᱪᱩᱠᱟᱹᱣ ᱠᱟᱱᱟ, ᱟᱹᱰᱤ ᱡᱟᱹᱥᱛᱤ ᱱᱚᱣᱟ ᱪᱤᱡᱽ ᱨᱮ ᱦᱚᱲ ᱫᱷᱮᱭᱟᱱ ᱵᱟᱠᱚ ᱮᱢᱟᱜ ᱠᱟᱱᱟ᱾ ᱟᱨ ᱵᱟᱥ ᱱᱤᱛᱚᱜ ᱡᱮ ᱪᱟᱞᱟᱜ ᱠᱟᱱᱟ ᱴᱨᱮᱱᱰ ᱨᱮ, ᱱᱤᱛᱚᱜ ᱟᱭᱢᱟ ᱜᱟᱱ ᱦᱚᱲ ᱯᱨᱚᱴᱮᱥᱴ ᱠᱚ ᱪᱟᱞᱟᱣ ᱠᱟᱱ ᱛᱟᱦᱮᱱᱟ, ᱦᱟᱢᱮᱥᱟ ᱵᱟᱨ ᱵᱟᱨ ᱠᱚ ᱢᱮᱱᱮᱫ ᱛᱟᱦᱮᱱᱟ, ᱢᱟᱭᱭᱟ ᱥᱟᱢᱟᱱ ᱭᱳᱡᱽᱱᱟ ᱵᱚᱱᱫᱚᱜ ᱪᱟᱦᱤ, ᱢᱟᱭᱭᱟ ᱥᱟᱢᱟᱱ ᱭᱳᱡᱽᱱᱟ ᱵᱚᱱᱫᱚᱜ ᱪᱟᱦᱤ᱾ ᱩᱱᱠᱩ ᱫᱚ ᱛᱤᱦᱤᱧ ᱨᱟᱦᱟᱛ ᱨᱮᱱᱟᱜ ᱥᱟᱸᱥ ᱠᱚ ᱦᱟᱛᱟᱣ ᱫᱟᱲᱮᱭᱟᱜᱼᱟ, ᱞᱮᱠᱤᱱ ᱠᱩᱪ ᱫᱤᱱ ᱦᱟᱹᱵᱤᱡ ᱜᱮ, ᱩᱥᱠᱮ ᱵᱟᱫ ᱟᱨᱦᱚᱸ ᱥᱚᱨᱠᱟᱨᱟᱜ ᱡᱟᱦᱟᱸ ᱢᱤᱫᱴᱮᱱ ᱱᱟᱭᱟ ᱱᱤᱭᱩᱡᱽ ᱦᱤᱡᱩᱜᱼᱟ ᱦᱟᱸᱜ, ᱡᱟᱦᱟᱸ ᱱᱟᱭᱟ ᱜᱟᱭᱤᱰᱞᱟᱭᱤᱱ ᱦᱤᱡᱩᱜᱼᱟ ᱦᱟᱸᱜ, ᱚᱱᱟ ᱢᱟᱫᱷᱭᱚᱢ ᱛᱮ ᱟᱨᱦᱚᱸᱭ ᱞᱟᱹᱭ ᱟᱵᱚᱱᱟ ᱠᱤ ᱵᱟᱝ, ᱢᱟᱭᱭᱟ ᱥᱟᱢᱟᱱ ᱭᱳᱡᱽᱱᱟ ᱯᱤᱪᱷᱞᱮ 3 ᱥᱟᱞ ᱠᱷᱚᱱ ᱪᱟᱞᱟᱜ ᱠᱟᱱᱟ, ᱢᱮᱱᱠᱷᱟᱱ ᱱᱤᱛ ᱦᱚᱸ ᱪᱟᱞᱟᱜ ᱛᱮᱜᱮ ᱛᱟᱦᱮᱱᱟ ᱟᱨ ᱦᱤᱡᱩᱜ ᱠᱟᱱ ᱴᱟᱭᱤᱢ ᱨᱮᱦᱚᱸ ᱧᱟᱢ ᱛᱮᱜᱮ ᱜᱚᱜᱚ ᱛᱟᱠᱚ ᱡᱟᱦᱟᱸ ᱢᱮᱱᱟᱜ ᱠᱚᱣᱟ 50 ᱞᱟᱠᱷ ᱠᱷᱚᱱ ᱡᱟᱹᱥᱛᱤ ᱛᱤᱦᱤᱧ ᱢᱟᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱠᱚ ᱧᱟᱢ ᱮᱫᱟ᱾ ᱛᱤᱦᱤᱧ ᱡᱷᱟᱲᱠᱷᱚᱸᱰ ᱨᱮᱱ ᱚᱱᱠᱟᱱᱤᱡ ᱜᱚᱜᱚ ᱛᱟᱠᱚ ᱡᱟᱦᱟᱸ ᱫᱚ ᱵᱤᱫᱷᱣᱟ ᱜᱮ ᱢᱮᱱᱟᱜ ᱠᱚᱣᱟ, ᱩᱱᱠᱩ ᱯᱚᱭᱥᱟ ᱠᱚ ᱧᱟᱢ ᱮᱫᱟ᱾ ᱡᱷᱟᱲᱠᱷᱚᱸᱰ ᱨᱮᱱ ᱚᱱᱠᱟᱱᱤᱡ, ᱢᱚᱛᱞᱚᱵ ᱵᱚᱱ ᱢᱮᱱᱟ ᱵᱟᱵᱟ ᱛᱟᱠᱚ ᱥᱮ ᱜᱚᱜᱚ ᱛᱟᱠᱚ ᱡᱟᱦᱟᱸᱭᱟᱜ ᱮᱡᱽ ᱦᱩᱭ ᱪᱩᱠᱟᱹᱣ ᱠᱟᱱᱟ, ᱡᱟᱦᱟᱸᱭ ᱵᱤᱨᱫᱷᱟ ᱯᱮᱱᱥᱚᱱ ᱠᱟᱱᱟ ᱠᱚ, ᱦᱟᱲᱟᱢ ᱵᱩᱲᱦᱤ ᱦᱚᱲ ᱠᱚ ᱧᱟᱢ ᱮᱫᱟ, ᱩᱱᱠᱩ ᱦᱚᱸ ᱧᱟᱢ ᱛᱮᱜᱮ ᱠᱚ ᱛᱟᱦᱮᱱᱟ᱾ ᱞᱮᱠᱤᱱ ᱯᱷᱤᱞᱦᱟᱞ ᱫᱚ ᱱᱚᱣᱟ ᱠᱮᱦᱱᱟ ᱫᱚ ᱡᱚᱞᱫᱵᱟᱡᱤ ᱦᱩᱭᱩᱜᱼᱟ ᱠᱤ ᱛᱤᱦᱤᱧ ᱟᱵᱚᱣᱟᱜ ᱡᱟᱦᱟᱸ ᱨᱟᱡᱽ ᱨᱮ ᱱᱚᱣᱟ ᱭᱳᱡᱽᱱᱟ ᱵᱚᱱᱫᱚᱜᱼᱟ, ᱱᱚᱣᱟ ᱠᱮᱦᱱᱟ ᱫᱚ ᱡᱚᱞᱫᱵᱟᱡᱤ ᱦᱩᱭ ᱫᱟᱲᱮᱭᱟᱜᱼᱟ᱾ ᱚᱱᱟᱛᱮ ᱡᱚᱞᱫᱤ ᱱᱚᱣᱟ ᱠᱟᱛᱷᱟ ᱫᱚ ᱟᱵᱚ ᱵᱟᱵᱚᱱ ᱢᱮᱱ ᱫᱟᱲᱮᱭᱟᱜᱼᱟ ᱠᱤ ᱵᱚᱱᱫᱚᱜᱼᱟ᱾ ᱚᱯᱷᱤᱥᱤᱭᱟᱞ ᱟᱯᱰᱮᱴ ᱥᱟᱛ ᱨᱮ ᱟᱵᱚᱨᱮᱱ ᱡᱟᱦᱟᱸ ᱢᱩᱠᱷᱭᱚᱢᱚᱱᱛᱨᱤ ᱢᱮᱱᱟᱭᱟ, ᱩᱱᱤᱭᱟᱜ ᱡᱟᱦᱟᱸ ᱨᱤᱯᱞᱟᱭ ᱵᱷᱤᱰᱤᱭᱳ ᱥᱮ ᱵᱚᱱ ᱢᱮᱱ ᱫᱟᱲᱮᱭᱟᱜᱼᱟ ᱩᱱᱤᱭᱟᱜ ᱱᱤᱭᱩᱡᱽ, ᱩᱱᱤᱭᱟᱜ ᱮᱱᱟᱣᱩᱱᱥᱢᱮᱱᱴ ᱨᱮᱱᱟᱜ ᱟᱵᱚ ᱡᱚᱛᱚ ᱦᱚᱲ ᱤᱱᱛᱮᱡᱟᱨ ᱨᱮ ᱢᱮᱱᱟᱜ ᱵᱚᱱᱟ᱾ ᱯᱷᱤᱞᱦᱟᱞ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱟᱵᱚᱣᱟᱜ ᱡᱷᱟᱲᱠᱷᱚᱸᱰ ᱢᱤᱫᱴᱮᱱ ᱚᱱᱠᱟᱱᱟᱜ ᱨᱟᱡᱽ ᱠᱟᱱᱟ ᱡᱟᱦᱟᱸ ᱠᱷᱚᱱ ᱥᱟᱱᱟᱢ ᱠᱷᱚᱱ ᱡᱟᱹᱥᱛᱤ ᱢᱤᱱᱟᱨᱟᱞᱥ, ᱠᱷᱟᱱᱤᱡᱽ ᱥᱚᱢᱯᱚᱫᱟ ᱟᱵᱚᱣᱟᱜ ᱨᱟᱡᱽ ᱨᱮ ᱢᱮᱱᱟᱜᱼᱟ᱾ ᱯᱷᱤᱨ ᱵᱷᱤ ᱟᱵᱚᱣᱟᱜ ᱨᱟᱡᱽ ᱜᱮ ᱛᱤᱦᱤᱧ ᱟᱹᱰᱤ ᱡᱟᱹᱥᱛᱤ ᱨᱮᱸᱜᱮᱡ ᱢᱮᱱᱟᱜ ᱠᱚᱣᱟ᱾ ᱱᱚᱰᱮ ᱨᱮᱱ ᱡᱟᱦᱟᱸ ᱞᱳᱠᱟᱞ ᱦᱚᱲ ᱢᱮᱱᱟᱜ ᱠᱚᱣᱟ, ᱩᱱᱠᱩ ᱟᱹᱰᱤ ᱡᱟᱹᱥᱛᱤ ᱨᱮᱸᱜᱮᱡ ᱢᱮᱱᱟᱜ ᱠᱚᱣᱟ᱾ ᱪᱮᱫᱟᱜ ᱥᱮ ᱚᱱᱟ ᱨᱮᱱᱟᱜ ᱠᱟᱨᱚᱱ ᱟᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱵᱚᱣᱟᱜ ᱡᱷᱟᱲᱠᱷᱚᱸᱰ, ᱟᱵᱚᱣᱟᱜ ᱥᱟᱱᱛᱟᱞ ᱥᱳᱥᱟᱭᱴᱤ ᱪᱮᱫ ᱞᱮᱠᱟ ᱛᱮᱵᱚᱱ ᱰᱮᱵᱷᱞᱚᱯ ᱫᱟᱲᱮᱭᱟᱜᱼᱟ, ᱱᱚᱣᱟ ᱵᱟᱨᱮᱛᱮ ᱟᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱚᱨᱩᱨ ᱯᱮ ᱞᱟᱹᱭ ᱛᱟᱵᱚᱱᱟ᱾ ᱟᱨ ᱦᱟᱸᱜ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱱᱤᱛ ᱦᱟᱹᱵᱤᱡ ᱛᱮ ᱟᱵᱚᱣᱟᱜ ᱟᱯᱱᱟᱨ ᱪᱮᱱᱮᱞ ᱟᱜᱟᱨ ᱵᱟᱯᱮ ᱥᱟᱵᱥᱠᱨᱟᱭᱤᱵ ᱠᱟᱜ ᱛᱟᱵᱚᱱᱟ, ᱢᱮᱱᱠᱷᱟᱱ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱟᱨ ᱵᱚᱱ ᱧᱟᱯᱟᱢ ᱠᱟᱱᱟ ᱦᱟᱸᱜ ᱟᱨ ᱢᱤᱫᱴᱮᱡ ᱵᱷᱤᱰᱤᱭᱳ ᱨᱮ᱾ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱚᱨᱩᱨ ᱯᱮ ᱞᱟᱹᱭ ᱛᱟᱵᱚᱱᱟ᱾ ᱟᱨ ᱢᱟᱭᱭᱟ ᱥᱚᱢᱢᱟᱱ ᱭᱳᱡᱽᱱᱟ, ᱟᱵᱚᱣᱟᱜ ᱟᱣᱟᱥ ᱭᱳᱡᱽᱱᱟ ᱟᱨ ᱱᱚᱣᱟ ᱵᱤᱨᱫᱷᱟ ᱵᱤᱫᱷᱣᱟ ᱯᱮᱱᱥᱚᱱ ᱭᱳᱡᱽᱱᱟ ᱪᱮᱫ ᱵᱚᱱᱫᱚᱜ ᱪᱟᱹᱦᱤ, ᱱᱚᱣᱟ ᱵᱟᱨᱮ ᱛᱮᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱚᱨᱩᱨ ᱯᱮ ᱞᱟᱹᱭᱟ᱾ ᱟᱯᱮᱭᱟᱜ ᱦᱟᱨᱮᱠ ᱠᱚᱢᱮᱱᱴ ᱨᱮᱱᱟᱜ ᱨᱤᱯᱞᱟᱭ ᱯᱮ ᱧᱟᱢᱟ᱾ ᱟᱨ ᱢᱤᱫᱴᱮᱡ ᱠᱚᱢᱮᱱᱴ ᱟᱹᱰᱤ ᱡᱟᱹᱥᱛᱤ ᱵᱷᱮᱞᱩᱭᱮᱵᱚᱞ ᱠᱚᱢᱮᱱᱴ ᱦᱩᱭ ᱫᱟᱲᱮᱭᱟᱜᱼᱟ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾